ᱤᱧ ᱜᱮ ᱢᱟᱱᱠᱟᱹᱨᱤ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱨᱤᱱᱤᱡ ᱯᱷᱟᱣᱩᱱᱰᱟᱨ ᱠᱟᱹᱱᱟᱹᱧ᱾ ᱜᱚᱢᱠᱮ, ᱛᱮᱦᱮᱧ ᱱᱚᱜᱼᱚᱭ ᱱᱟᱦᱟᱜ ᱱᱚᱣᱟ ᱢᱚᱱᱫᱟ ᱪᱷᱚᱠᱚ ᱨᱮ ᱱᱚᱰᱮ ᱜᱩᱨᱩ ᱜᱚᱢᱠᱮᱭᱟᱜ ᱢᱩᱴᱷᱟᱹᱱ ᱦᱟᱸᱜ ᱵᱟᱹᱭᱥᱟᱹᱜ ᱠᱟᱱᱟ᱾ ᱛᱚ, ᱱᱚᱜᱼᱚᱭ ᱱᱩᱱᱟᱹᱜ ᱫᱟᱜ ᱡᱟᱹᱯᱩᱫ ᱨᱮᱦᱚᱸ ᱵᱚᱱ ᱪᱷᱩᱴᱟᱹᱣ ᱟᱠᱟᱱᱟ᱾ ᱛᱚ, ᱱᱚᱣᱟ ᱠᱟᱹᱢᱤ ᱦᱚᱨᱟ ᱨᱮ ᱪᱮᱫ ᱦᱟᱲᱟᱜ ᱵᱚᱪᱚᱜ ᱠᱚ ᱢᱮᱱᱟᱜᱼᱟ? ᱜᱚᱢᱠᱮ, ᱟᱹᱰᱤ ᱱᱟᱯᱟᱭ ᱠᱩᱠᱞᱤ ᱠᱟᱱᱟ᱾ ᱫᱟᱜ ᱡᱟᱹᱯᱩᱫ ᱫᱚ ᱦᱤᱡᱩᱜ ᱜᱮᱭᱟ, ᱥᱮᱱᱚᱜ ᱜᱮᱭᱟ᱾ ᱤᱠᱟᱹ ᱡᱮ ᱜᱩᱨᱩ ᱜᱚᱢᱠᱮ ᱡᱟᱦᱟᱸᱭ ᱢᱮᱱ ᱞᱮᱜᱼᱟ ᱡᱮ ᱵᱟᱝᱟ, ᱩᱱᱟᱹᱜ ᱟᱵᱚᱭ ᱮᱢᱟ ᱵᱚᱱ ᱛᱟᱦᱮᱸᱫ, ᱫᱤᱥᱟᱹ ᱩᱫᱩᱜ ᱟᱵᱚᱱ ᱛᱟᱦᱮᱸᱫ, ᱮᱱᱠᱷᱟᱱ ᱩᱱᱤ ᱞᱟᱹᱜᱤᱫ ᱵᱟᱠᱷᱟᱱ ᱵᱟᱵᱚᱱ ᱨᱤᱠᱟᱹᱭᱟ ᱵᱚᱱ ᱟᱨ ᱵᱮᱱᱟᱣ ᱜᱮᱭᱟᱵᱚᱱ᱾ ᱦᱚᱲᱚᱜ ᱵᱚᱪᱚᱜ ᱛᱟᱦᱮᱱ ᱜᱮᱭᱟ, ᱡᱟᱦᱟᱸ ᱪᱮ ᱪᱷᱟᱹᱛᱤᱠ ᱜᱟᱫᱮᱞ ᱨᱮ ᱡᱩᱫᱤ ᱟᱹᱫᱤᱵᱟᱹᱥᱤᱭᱟᱜ ᱡᱟᱦᱟᱱᱟᱜ ᱵᱚᱱ ᱠᱟᱹᱢᱤᱭᱟ, ᱰᱮᱵᱷᱞᱚᱯᱢᱮᱱᱴ ᱞᱮᱠᱟᱱ ᱠᱟᱹᱢᱤ ᱟᱨ ᱵᱟᱝ ᱩᱛᱱᱟᱹᱣ ᱞᱮᱠᱟ ᱠᱟᱹᱢᱤᱭᱟᱵᱤᱱ, ᱮᱱᱠᱷᱟᱱ ᱠᱤᱪᱷᱩ ᱫᱚᱠᱚ ᱦᱚᱲᱚᱜ ᱵᱚᱪᱚᱜ ᱠᱚ ᱦᱤᱡᱩᱜ ᱜᱮᱭᱟ᱾ ᱟᱫᱚ ᱚᱱᱟ ᱠᱚ ᱥᱚᱨᱴ ᱟᱣᱩᱴ ᱠᱟᱱᱟ ᱵᱚᱱ᱾ ᱜᱚᱢᱠᱮ, ᱟᱵᱚ ᱵᱟᱲᱟᱭ ᱜᱮᱭᱟᱵᱚᱱ, ᱟᱵᱚ ᱟᱹᱫᱤᱵᱟᱹᱥᱤᱭᱟᱜ ᱢᱟ ᱥᱤᱞᱟᱵᱚᱥ ᱜᱮ ᱵᱟᱹᱪᱩᱜ ᱟᱹᱱᱤᱡ᱾ ᱟᱨ ᱟᱵᱚᱨᱮᱱ ᱜᱤᱫᱽᱨᱟᱹ ᱵᱟᱠᱚ ᱵᱟᱲᱟᱭ ᱫᱟᱲᱮᱭᱟᱜ ᱠᱟᱱᱟ ᱪᱮᱫ ᱟᱞᱮᱭᱟᱜ ᱛᱟᱦᱞᱮ ᱪᱮᱫ ᱢᱮᱱᱟᱜᱼᱟ, ᱛᱟᱞᱮ ᱚᱥᱛᱤᱛᱛᱚ ᱛᱟᱞᱮ ᱪᱮᱫ ᱢᱮᱱᱟᱜᱼᱟ᱾ ᱮᱱᱠᱷᱟᱱ ᱟᱵᱚ ᱱᱚᱣᱟ ᱨᱮ ᱩᱯᱨᱩᱢ ᱮᱢᱟᱣ ᱠᱟᱱᱟ ᱡᱮ ᱴᱚᱴᱷᱟ ᱨᱮ ᱯᱨᱚᱛᱮᱠ ᱪᱷᱚᱠ ᱨᱮ ᱵᱮᱱᱟᱣ ᱟᱵᱚᱱ, ᱡᱟᱦᱟᱸ ᱪᱮ ᱱᱩᱭ ᱜᱩᱨᱩ ᱜᱚᱢᱠᱮᱭᱟᱜ ᱢᱩᱴᱷᱟᱹᱱ ᱧᱮᱞᱛᱮ ᱦᱚᱲ ᱠᱚᱥᱪᱮᱱ ᱛᱟᱠᱚ ᱦᱤᱡᱩᱜ ᱢᱟ ᱡᱮ ᱱᱩᱭ ᱫᱚ ᱚᱠᱚᱭ ᱠᱟᱱ ᱛᱟᱦᱮᱸᱫ ᱟᱨ ᱪᱮᱫᱟᱜ ᱢᱮᱱᱟᱭᱟ, ᱪᱮᱫ ᱪᱮᱠᱟ ᱢᱮᱱᱟᱭᱟ᱾ ᱠᱚᱥᱪᱮᱱ ᱡᱩᱫᱤ ᱦᱤᱡᱩᱜᱼᱟ, ᱮᱱᱠᱷᱟᱱ ᱟᱠᱚᱨᱮᱱ ᱟᱭᱳ ᱵᱟᱵᱟ ᱩᱱᱠᱩ ᱜᱤᱫᱽᱨᱟᱹ ᱠᱚ ᱩᱛᱛᱚᱨ ᱠᱚ ᱮᱢᱟ ᱠᱚᱣᱟ᱾ ᱡᱩᱫᱤ ᱩᱛᱛᱚᱨ ᱠᱚ ᱮᱢᱟ ᱠᱚ ᱠᱷᱟᱱ ᱩᱱᱟᱹᱜ ᱱᱚᱣᱟ ᱯᱨᱚᱪᱟᱨᱚᱜᱼᱟ ᱡᱮ ᱡᱟᱦᱟᱸ ᱪᱮ ᱟᱵᱚᱣᱟᱜ ᱤᱛᱤᱦᱟᱥ ᱫᱚ ᱱᱚᱝᱠᱟ ᱛᱮᱜᱮ ᱪᱤᱠᱟᱹᱭᱟ ᱠᱚ ᱵᱤᱱᱟᱹ ᱚᱞ ᱛᱚᱞ ᱛᱮᱦᱚᱸ᱾ ᱚᱱᱟᱛᱮ ᱱᱚᱣᱟ ᱵᱚᱱ ᱪᱷᱩᱴᱟᱹᱣ ᱠᱟᱱᱟ ᱵᱚᱱ᱾ ᱦᱳᱭ, ᱞᱮᱛᱟᱲ ᱫᱚ ᱡᱮ ᱟᱞᱮ ᱥᱩᱢᱩᱝᱟᱜ ᱫᱚ ᱱᱟᱦᱟᱜ ᱵᱟᱝ ᱠᱟᱱᱟ, ᱚᱱᱠᱟ ᱫᱚ ᱟᱵᱚ ᱥᱚᱢᱟᱡᱽ ᱥᱟᱶᱛᱟ ᱞᱟᱹᱜᱤᱫ ᱵᱚᱱ ᱠᱟᱹᱢᱤ ᱠᱟᱱᱟ ᱵᱚᱱ᱾ ᱡᱮᱦᱮᱛᱩ ᱱᱚᱣᱟ ᱡᱟᱭᱜᱟ ᱨᱮ ᱵᱟᱹᱱᱩᱜ ᱠᱤᱱᱟ ᱜᱩᱨᱩ ᱜᱚᱢᱠᱮ ᱛᱟᱹᱠᱤᱱ, ᱱᱚᱣᱟ ᱡᱟᱭᱜᱟ ᱨᱮ ᱱᱚᱝᱠᱟ ᱠᱚ ᱵᱮᱱᱟᱣ ᱯᱩᱨᱩᱫᱷᱩᱞ ᱠᱚ, ᱱᱩᱠᱩ ᱥᱟᱨ ᱠᱚ ᱛᱟᱦᱮᱸ ᱠᱟᱱᱟ ᱠᱚ, ᱟᱹᱰᱤ ᱥᱮᱫᱟᱭ ᱠᱚᱠᱚ ᱩᱭᱦᱟᱹᱨ ᱟᱠᱟᱫ ᱛᱟᱦᱮᱸᱫ ᱡᱮ ᱚᱠᱟ ᱞᱮᱠᱟ ᱨᱮ ᱱᱚᱣᱟ ᱟᱞᱮᱭᱟᱜ ᱵᱟᱝᱠᱤ ᱯᱤᱲ, ᱱᱚᱣᱟ ᱵᱤᱥᱩᱭ ᱵᱞᱚᱠ ᱨᱮ ᱵᱟᱝᱠᱤ ᱯᱤᱲ ᱠᱟᱱᱟ, ᱱᱚᱣᱟ ᱨᱮᱞᱮ ᱩᱛᱱᱟᱹᱣᱟ᱾ ᱟᱨ ᱯᱨᱟᱭ ᱢᱚᱭᱩᱨᱵᱷᱚᱸᱡᱽ ᱠᱚᱵᱚᱱ ᱧᱮᱞ ᱟᱠᱟᱫ ᱜᱮᱭᱟ, ᱢᱚᱴᱟ ᱡᱟᱭᱜᱟ ᱫᱚ ᱟᱹᱰᱤ ᱥᱤᱠᱠᱷᱤᱛᱟᱱ ᱦᱚᱲ ᱢᱮᱱᱟᱜ ᱠᱚᱣᱟ ᱟᱨ ᱟᱹᱰᱤ ᱱᱟᱯᱟᱭ ᱠᱟᱹᱢᱤ ᱠᱟᱱᱟ ᱠᱚ, ᱫᱤᱥᱚᱢ ᱡᱟᱦᱮᱨ ᱢᱮᱱᱟᱜᱼᱟ, ᱚᱞ ᱤᱛᱩᱱ ᱟᱥᱲᱟ ᱠᱚ ᱢᱮᱱᱟᱜᱼᱟ᱾ ᱤᱠᱷᱟᱹᱱ ᱜᱩᱨᱩ ᱜᱚᱢᱠᱮᱭᱟᱜ ᱥᱴᱮᱪᱩ ᱵᱟᱹᱱᱩᱜ ᱛᱮ ᱠᱤᱪᱷᱩ ᱯᱷᱟᱸᱠᱟ ᱯᱷᱟᱸᱠᱟ ᱞᱮ ᱵᱩᱡᱷᱟᱹᱣ ᱠᱮᱜᱼᱟ ᱞᱮ᱾ ᱟᱫᱚ ᱱᱚᱰᱮᱱ ᱠᱚ ᱴᱚᱴᱷᱟ ᱨᱮᱱ ᱠᱤᱪᱷᱩ ᱜᱟᱱ ᱜᱟᱶᱛᱟ ᱠᱚ ᱟᱨ ᱱᱚᱣᱟ ᱟᱹᱛᱩ ᱨᱮᱱ ᱢᱟᱹᱡᱷᱤ ᱵᱟᱵᱟ ᱟᱨ ᱟᱹᱛᱩ ᱨᱮᱱ ᱜᱚᱰᱮᱛ ᱠᱚ ᱟᱨ ᱟᱹᱛᱩ ᱯᱚᱨᱡᱟ ᱠᱚ ᱥᱟᱶ ᱨᱚᱯᱚᱲ ᱠᱟᱛᱮ ᱞᱮ ᱨᱚᱯᱚᱲᱟ ᱡᱮ ᱱᱚᱣᱟ ᱡᱟᱭᱜᱟ ᱨᱮ ᱱᱚᱣᱟ ᱵᱚᱱ ᱵᱮᱱᱟᱣ ᱞᱮᱠᱷᱟᱱ ᱯᱟᱪᱮ ᱟᱨᱦᱚᱸ ᱛᱟᱵᱚᱱ ᱩᱛᱱᱟᱹᱣᱟ᱾ ᱤᱠᱷᱟᱹᱱ ᱱᱚᱰᱮᱱ ᱜᱟᱶᱛᱟ ᱠᱚᱣᱟᱜ ᱢᱟ ᱨᱤᱭᱮᱠᱥᱚᱱ ᱢᱟ ᱦᱤᱡᱩᱜ ᱠᱟᱱ ᱜᱮ, ᱤᱠᱷᱟᱹᱱ ᱱᱚᱣᱟ ᱟᱹᱛᱩ ᱨᱮᱱ ᱟᱹᱰᱤ ᱵᱮᱥ ᱨᱤᱭᱮᱠᱥᱚᱱ ᱛᱟᱠᱚ, ᱟᱹᱰᱤ ᱱᱟᱯᱟᱭ ᱠᱚ ᱵᱩᱡᱷᱟᱹᱣ ᱠᱮᱫ ᱠᱚ, ᱢᱮᱛᱟ ᱞᱮ ᱠᱟᱱᱟ ᱠᱚ, ᱵᱟᱝᱟ, ᱡᱮᱦᱮᱛᱩ ᱠᱚᱲᱟ ᱠᱚ ᱠᱟᱹᱢᱤ ᱠᱟᱱᱟ ᱯᱮ, ᱟᱯᱮ ᱠᱟᱹᱢᱤ ᱯᱮ ᱟᱨ ᱟᱯᱮ ᱞᱮ ᱜᱚᱲᱚ ᱟᱯᱮ ᱞᱮ ᱟᱨ ᱟᱠᱚᱣᱟᱜ ᱜᱚᱲᱚ ᱛᱮ ᱛᱮᱦᱮᱧ ᱱᱚᱣᱟ ᱡᱟᱭᱜᱟ ᱨᱮ ᱵᱚᱱ ᱵᱮᱱᱟᱣᱮᱫ ᱜᱮᱭᱟ ᱵᱚᱱ᱾ ᱟᱪᱪᱷᱟ, ᱱᱤᱛᱚᱜ ᱢᱚᱭᱩᱨᱵᱷᱚᱸᱡᱽ ᱨᱮ ᱢᱟ ᱢᱤᱫᱴᱟᱝ ᱟᱹᱫᱤᱵᱟᱹᱥᱤ ᱮᱨᱤᱭᱟ ᱠᱟᱱᱟ᱾ ᱱᱚᱣᱟ ᱟᱹᱫᱤᱵᱟᱹᱥᱤ ᱮᱨᱤᱭᱟ ᱨᱮ ᱦᱟᱹᱬᱩ ᱵᱚᱸᱜᱟ ᱠᱚ ᱵᱤᱥᱛᱤ ᱠᱚ ᱵᱟᱹᱭᱥᱟᱹᱣᱮᱫ ᱠᱚᱣᱟ ᱪᱷᱚᱠᱚ ᱪᱷᱚᱠᱚ ᱨᱮ᱾ ᱱᱚᱣᱟ ᱫᱚ ᱜᱚᱢᱠᱮ ᱟᱵᱚᱣᱟᱜ ᱰᱤᱵᱷᱟᱭᱤᱰ ᱞᱟᱹᱜᱤᱫ᱾ ᱱᱩᱠᱩ ᱡᱟᱦᱟᱸ ᱫᱤᱠᱩ ᱢᱮᱱᱟᱜ ᱠᱚᱣᱟ, ᱡᱟᱦᱟᱸ ᱱᱩᱠᱩ ᱫᱤᱠᱩ ᱯᱩᱥᱤ ᱢᱮᱱᱟᱜ ᱠᱚᱣᱟ, ᱱᱩᱠᱩ ᱟᱵᱚᱣᱟᱜ ᱰᱤᱵᱷᱟᱭᱤᱰ ᱵᱚᱱᱟ ᱠᱚ᱾ ᱡᱟᱦᱟᱸ ᱪᱮ ᱱᱩᱠᱩ RSS ᱦᱚᱲ ᱡᱟᱦᱟᱸ ᱱᱚᱣᱟ ᱱᱤᱛᱚᱝ ᱦᱮᱡ ᱟᱠᱟᱱᱟ ᱠᱚ, ᱡᱟᱦᱟᱸ BJP ᱥᱚᱨᱠᱟᱨ ᱵᱟᱲᱟᱭ ᱜᱮᱭᱟᱵᱚᱱ, ᱩᱱᱤ ᱵᱟᱨᱚᱢᱵᱟᱨ ᱟᱵᱚ ᱟᱹᱫᱤᱵᱟᱹᱥᱤ ᱠᱚ ᱵᱷᱤᱱᱟᱹ ᱞᱟᱹᱜᱤᱫ, ᱰᱤᱵᱷᱟᱭᱤᱰ ᱞᱟᱹᱜᱤᱫ ᱩᱱᱤ ᱪᱷᱩᱴᱟᱹᱣ ᱟᱠᱟᱱ ᱪᱮ ᱵᱟᱝ ᱦᱟᱹᱬᱩ ᱵᱚᱸᱜᱟᱧ ᱵᱮᱱᱟᱣ ᱠᱷᱟᱱ ᱦᱚᱲ ᱚᱸᱰᱮ ᱠᱚ ᱡᱚᱦᱟᱨ ᱟᱠᱚ᱾ ᱟᱨ ᱱᱩᱠᱩ ᱵᱟᱢᱟᱱᱮ ᱠᱚ ᱵᱟᱲᱟᱭ ᱜᱮᱭᱟᱵᱚᱱ, 1 ᱴᱟᱠᱟ ᱫᱚ ᱤᱱᱠᱟᱢ ᱛᱟᱠᱚ ᱵᱟᱹᱪᱩᱜ ᱠᱚᱣᱟ, ᱵᱤᱫᱮᱥᱤ ᱠᱟᱱᱟ ᱠᱚ᱾ ᱱᱩᱠᱩ ᱚᱱᱟ ᱢᱚᱱᱫᱤᱨ ᱵᱮᱱᱟᱣ ᱠᱟᱛᱮ, ᱦᱟᱹᱬᱩ ᱵᱚᱸᱜᱟ ᱵᱮᱱᱟᱣ ᱠᱟᱛᱮ ᱚᱸᱰᱮ ᱯᱩᱭᱥᱟᱹ ᱠᱚ ᱟᱨᱡᱟᱣᱮᱫᱼᱟ ᱠᱚ ᱟᱨ ᱟᱠᱚᱣᱟᱜ ᱡᱟᱹᱛᱤ ᱥᱟᱶᱛᱟ ᱠᱚ ᱵᱟᱧᱪᱟᱣᱮᱫᱼᱟ ᱠᱚ᱾ ᱱᱚᱣᱟ ᱠᱷᱟᱹᱛᱤᱨ ᱩᱱᱠᱩᱣᱟᱜ ᱟᱠᱚ ᱵᱚᱱ ᱰᱤᱵᱷᱟᱭᱤᱰ ᱠᱚᱣᱟ ᱠᱚ᱾ ᱟᱵᱚ ᱜᱩᱨᱩ ᱜᱚᱢᱠᱮ ᱡᱩᱫᱤ ᱯᱨᱚᱛᱮᱠᱥᱚ ᱵᱚᱱ ᱵᱮᱱᱟᱣᱟ, ᱮᱱᱠᱷᱟᱱ ᱟᱵᱚ ᱦᱚᱲ ᱚᱸᱰᱮ ᱵᱟᱝ ᱟᱠᱚ ᱴᱷᱮᱱ᱾ ᱟᱨ ᱱᱩᱠᱩ ᱵᱟᱨᱚᱢᱵᱟᱨ ᱱᱚᱣᱟ RSS ᱪᱮᱫ ᱪᱤᱠᱟᱹ ᱠᱟᱜᱼᱟ ᱡᱮ ᱟᱹᱫᱤᱵᱟᱹᱥᱤ ᱡᱩᱫᱤ ᱨᱟᱹᱯᱩᱫ ᱠᱚᱣᱟ, ᱮᱱᱠᱷᱟᱱ ᱤᱧᱟᱹᱜ ᱞᱟᱵᱷ ᱛᱤᱧ ᱦᱩᱭᱩᱜᱼᱟ, ᱵᱷᱳᱴ ᱵᱮᱝᱠ ᱤᱧ ᱵᱮᱱᱟᱣᱟ, ᱚᱱᱟ ᱠᱷᱟᱹᱛᱤᱨ ᱪᱷᱩᱴᱟᱹᱣ ᱠᱟᱱᱟᱭ᱾ BJP ᱥᱚᱨᱠᱟᱨ ᱠᱟᱱᱟ ᱱᱤᱛᱚᱜ ᱱᱚᱜᱼᱚᱭ ᱵᱤᱡᱮᱯᱤ ᱥᱚᱨᱠᱟᱨ ᱵᱮᱱᱟᱣ ᱠᱟᱫᱟ, ᱢᱮᱱᱠᱷᱟᱱ ᱯᱨᱚᱛᱮᱠ ᱥᱠᱩᱞ ᱠᱚᱨᱮ ᱱᱚᱜᱼᱚᱭ ᱜᱤᱛᱟ ᱯᱟᱴᱷᱚ ᱞᱟᱹᱜᱤᱫ ᱛᱮᱦᱚᱸᱭ ᱱᱚᱜᱼᱚᱭ ᱚᱞᱨᱮᱰᱤ ᱵᱮᱱᱟᱣ ᱥᱟᱹᱛ ᱠᱮᱜᱼᱟ ᱡᱮ ᱥᱠᱩᱞ ᱨᱮ ᱱᱤᱛᱚᱜ ᱜᱤᱛᱟ ᱠᱚ ᱯᱟᱲᱦᱟᱣ ᱠᱚᱣᱟ ᱢᱮᱱᱛᱮ ᱱᱚᱜᱼᱚ ᱱᱟ ᱠᱟᱛᱷᱟ ᱨᱟᱠᱟᱵ ᱠᱟᱱᱟ᱾ ᱜᱤᱛᱟᱭ ᱯᱟᱲᱦᱟᱣ ᱠᱚᱣᱟᱭ, ᱪᱮᱫ ᱟᱡ ᱵᱟᱵᱟ ᱥᱠᱩᱞ ᱠᱟᱱᱟ? ᱱᱚᱰᱮ ᱫᱚ, ᱱᱚᱣᱟ ᱫᱚ ᱫᱷᱚᱨᱢᱚ ᱱᱤᱨᱚᱯᱮᱠᱠᱷᱚ ᱫᱮᱥᱚ ᱠᱟᱱᱟ, ᱫᱤᱥᱚᱢ ᱠᱟᱱᱟ᱾ ᱱᱚᱰᱮ ᱫᱚ ᱡᱚᱛᱚ ᱡᱟᱹᱛᱤ, ᱡᱚᱛᱚ ᱫᱷᱚᱨᱚᱢ ᱨᱮᱱ ᱜᱤᱫᱽᱨᱟᱹ ᱠᱚ ᱚᱞᱚᱜ ᱠᱟᱱᱟ ᱠᱚ᱾ ᱪᱮᱫ ᱜᱤᱛᱟ ᱫᱚ ᱪᱤᱞᱤ ᱠᱟᱱᱟ ᱫᱚ? ᱱᱚᱣᱟ ᱢᱟ ᱯᱩᱨᱟᱹ ᱯᱷᱚᱨᱮᱱ ᱨᱮᱭᱟᱜ ᱯᱟᱲᱦᱟᱣ ᱠᱟᱱᱟ᱾ ᱱᱚᱰᱮ ᱦᱮᱡ ᱠᱟᱛᱮ ᱟᱞᱮ ᱯᱟᱲᱦᱟᱣ ᱞᱮᱭᱟᱭ᱾ ᱟᱞᱮ ᱫᱚ ᱱᱚᱣᱟ, ᱟᱞᱮ ᱫᱚ ᱦᱚᱞᱟ ᱦᱚᱸ ᱴᱩᱭᱤᱴ ᱟᱠᱟᱫ ᱟᱞᱮ, CM ᱮ ᱴᱩᱭᱤᱴ, ᱡᱚᱛᱚ PM ᱞᱮ ᱴᱩᱭᱤᱴ ᱟᱠᱟᱫ ᱦᱚᱞᱟ, ᱧᱮᱞ ᱯᱮ ᱱᱟᱜ, ᱵᱟᱠᱷᱟᱡ ᱜᱨᱩᱯ ᱠᱚᱨᱮ ᱞᱮ ᱟᱲᱟᱜ ᱟᱠᱟᱫ ᱞᱮ᱾ ᱟᱞᱮ ᱫᱚ ᱟᱞᱮᱭᱟᱜ ᱡᱟᱭᱜᱟ ᱨᱮᱫᱚ ᱚᱠᱚᱭᱟᱜ ᱫᱷᱚᱨᱢᱚ ᱱᱤᱨᱚᱯᱮᱠᱠᱷᱚ ᱠᱟᱱᱟ, ᱚᱠᱚᱭᱟᱜ ᱦᱚᱸ ᱵᱟᱞᱮ ᱟᱲᱟᱜᱟ᱾ ᱡᱩᱫᱤ ᱜᱤᱛᱟ ᱯᱟᱲᱦᱟᱜᱼᱟ, ᱮᱱᱠᱷᱟᱱ ᱟᱞᱮᱭᱟᱜ ᱦᱚᱸ ᱯᱨᱟᱨᱛᱷᱚᱱᱟ, ᱟᱞᱮᱭᱟᱜ ᱦᱚᱸ ᱯᱟᱲᱦᱟᱜᱼᱟ, ᱟᱞᱮᱭᱟᱜ ᱛᱮ ᱦᱩᱭᱩᱜᱼᱟ᱾ ᱡᱚᱛᱚ ᱡᱟᱹᱛᱤ ᱨᱮᱱ ᱢᱮᱱᱟᱜ ᱠᱚᱣᱟ, ᱚᱱᱟᱛᱮ ᱱᱚᱣᱟ ᱞᱮ ᱵᱤᱨᱳᱫᱷ ᱟᱠᱟᱫ ᱞᱮ ᱟᱨ ᱴᱩᱭᱤᱴ ᱟᱠᱟᱫ ᱞᱮ CM ᱦᱚᱸ ᱟᱨ PM ᱞᱮ ᱴᱩᱭᱤᱴ ᱟᱠᱟᱫ ᱞᱮ᱾ ᱟᱨ ᱵᱟᱞᱮ ᱦᱩᱭ ᱦᱚᱪᱚᱣᱟᱜ ᱠᱟᱱᱟ᱾ ᱡᱩᱫᱤ ᱦᱩᱭᱩᱜᱼᱟ, ᱮᱱᱠᱷᱟᱱ ᱱᱚᱣᱟ ᱥᱠᱩᱞ ᱨᱟᱹᱯᱩᱫᱟᱞᱮ, ᱟᱞᱮ ᱛᱮ ᱱᱟᱣᱟ ᱛᱮ ᱟᱥᱲᱟ ᱞᱮ ᱵᱮᱱᱟᱣᱟ ᱟᱞᱮ ᱫᱚ᱾ ᱜᱚᱢᱠᱮ, ᱢᱚᱭᱩᱨᱵᱷᱚᱸᱡᱽ ᱤᱫᱤ ᱠᱟᱛᱮ ᱪᱮᱫ ᱞᱮᱠᱟ ᱵᱮᱱ ᱢᱮᱱᱟ? ᱢᱚᱭᱩᱨᱵᱷᱚᱸᱡᱽ ᱱᱤᱛᱚᱜ ᱵᱟᱨ ᱦᱟᱹᱴᱤᱧ ᱨᱮᱱᱟᱝ ᱯᱚᱨᱤᱠᱚᱞᱯᱚᱱᱟ ᱪᱮ ᱥᱚᱨᱠᱟᱨ ᱫᱷᱟᱯ ᱨᱮ ᱪᱮ ᱨᱟᱡᱽᱟᱹᱨᱤ ᱫᱷᱟᱯ ᱨᱮ ᱱᱚᱣᱟ ᱠᱚ ᱟᱹᱰᱤ ᱱᱤᱛᱚᱜ ᱪᱟᱨᱪᱟ ᱨᱮᱱᱟᱝ ᱵᱤᱥᱚᱭ ᱯᱟᱞᱴᱟᱜ ᱠᱟᱱᱟ᱾ ᱪᱮᱫ ᱞᱮᱠᱟ ᱵᱮᱱ ᱢᱮᱱᱟ ᱢᱚᱭᱩᱨᱵᱷᱚᱸᱡᱽ ᱦᱟᱹᱴᱤᱧ ᱤᱫᱤ ᱠᱟᱛᱮ? ᱢᱚᱭᱩᱨᱵᱷᱚᱸᱡᱽ ᱦᱟᱹᱴᱤᱧ ᱨᱮᱭᱟᱜ ᱡᱟᱦᱟᱸ ᱠᱟᱛᱷᱟ ᱠᱚ ᱟᱸᱡᱚᱢᱚᱜ ᱠᱟᱱᱟ, ᱡᱟᱦᱟᱸ ᱵᱷᱤᱰᱤᱭᱳ ᱠᱚᱨᱮ ᱧᱮᱞᱮᱫᱼᱟ ᱞᱤᱧ, ᱟᱹᱰᱤ ᱫᱩᱠ ᱵᱩᱡᱷᱟᱹᱜ ᱠᱟᱱᱟ ᱡᱮ ᱢᱚᱭᱩᱨᱵᱷᱚᱸᱡᱽ ᱢᱤᱫᱴᱤᱡ ᱫᱤᱥᱚᱢ ᱦᱚᱸ ᱛᱟᱦᱮᱸ ᱠᱟᱱᱟ, ᱜᱚᱲᱡᱟᱛ ᱨᱟᱡᱽᱡᱚ ᱦᱚᱸ ᱛᱟᱦᱮᱸ ᱠᱟᱱᱟ, ᱥᱟᱶᱛᱮ ᱟᱵᱚ ᱡᱮᱞᱟ ᱠᱮᱜᱼᱟ ᱠᱚ᱾ ᱡᱩᱫᱤ ᱦᱟᱹᱴᱤᱧᱟ ᱠᱚ, ᱚᱠᱟ ᱜᱮ ᱦᱟᱹᱴᱤᱧ ᱫᱟᱲᱮᱭᱟᱜᱼᱟ ᱠᱚ? ᱱᱚᱣᱟ ᱢᱟ ᱢᱤᱫᱴᱤᱡ ᱰᱚᱠᱩᱢᱮᱱᱴ ᱨᱮ ᱛᱟᱦᱮᱸ ᱠᱟᱱᱟ ᱡᱮ ᱱᱚᱣᱟ ᱫᱚ ᱵᱟᱭ ᱦᱟᱹᱴᱤᱧᱚᱜᱼᱟ᱾ ᱱᱚᱣᱟ ᱪᱮᱫᱟᱜ ᱦᱟᱹᱴᱤᱧ ᱞᱮᱱᱟ ᱛᱟᱦᱮᱸᱫ? ᱩᱱ ᱡᱚᱠᱷᱚᱱ ᱡᱮᱛᱮ ᱵᱮᱲᱮ ᱟᱵᱚ ᱡᱮᱞᱟ ᱨᱮ ᱢᱮᱥᱟᱭᱮᱫ ᱛᱟᱦᱮᱸᱫ ᱥᱩᱱᱟᱹᱨᱟᱢ ᱥᱚᱨᱮᱱ, ᱩᱱ ᱡᱚᱠᱷᱚᱱ ᱫᱚ ᱢᱤᱫᱴᱤᱡ ᱠᱚ ᱮᱜᱽᱨᱤᱢᱮᱱᱴ ᱞᱮᱜᱼᱟ ᱡᱮ ᱟᱯᱮ ᱡᱩᱫᱤ ᱩᱲᱤᱥᱥᱟ ᱨᱮᱯᱮ ᱢᱮᱥᱟᱜᱼᱟ, ᱮᱱᱠᱷᱟᱱ ᱟᱯᱮᱭᱟᱜ ᱵᱮᱱᱤᱯᱷᱤᱴ ᱞᱮ ᱮᱢᱟ ᱯᱮᱭᱟ ᱞᱮ᱾ ᱤᱠᱟᱹ ᱚᱱᱟ ᱵᱟᱝ ᱠᱚ ᱮᱢᱟ ᱵᱚᱱᱟ᱾ ᱟᱞᱮ ᱫᱚ ᱵᱟᱨᱚᱢᱵᱟᱨ ᱞᱮ ᱫᱟᱹᱵᱤ ᱟᱠᱟᱫ ᱨᱟᱡᱽᱡᱚ, ᱟᱫᱚ ᱨᱟᱡᱽᱡᱚ ᱞᱮ ᱫᱚᱨᱠᱟᱨᱚᱜ ᱠᱟᱱᱟ ᱞᱮ᱾ ᱟᱫᱚ ᱠᱤᱪᱷᱤ ᱜᱟᱱ ᱵᱷᱤᱰᱤᱭᱳ ᱞᱤᱧ ᱧᱮᱞ ᱠᱮᱜᱼᱟ ᱞᱤᱧ ᱦᱚᱞᱟ ᱢᱟᱦᱫᱮᱨ ᱜᱮ ᱱᱟᱦᱟᱜ, ᱚᱱᱟ ᱦᱮᱡ ᱟᱠᱟᱱ ᱢᱟᱨᱮ ᱵᱷᱤᱰᱤᱭᱳ, ᱚᱸᱰᱮ ᱠᱤᱪᱷᱤ ᱜᱟᱱ ᱱᱮᱛᱟ ᱠᱚ ᱢᱮᱱ ᱟᱠᱟᱫ ᱡᱮ ᱢᱚᱭᱩᱨᱵᱷᱚᱸᱡᱽ ᱡᱩᱫᱤ ᱵᱟᱭ ᱦᱟᱹᱴᱤᱧᱚᱜᱼᱟ, ᱡᱤᱵᱚᱱ ᱞᱮ ᱮᱢᱟ, ᱮᱱ ᱨᱮᱦᱚᱸ ᱢᱚᱭᱩᱨᱵᱷᱚᱸᱡᱽ ᱞᱮ ᱦᱟᱹᱴᱤᱧ ᱟᱞᱮ᱾ ᱡᱤᱵᱚᱱ ᱡᱟᱦᱟᱸᱭ ᱮᱢ ᱥᱟᱱᱟ ᱠᱟᱱ, ᱡᱤᱵᱚᱱ ᱤᱧ ᱤᱫᱤᱭᱟ ᱤᱧ, ᱮᱱᱛᱮ ᱨᱮᱦᱚᱸ ᱢᱚᱭᱩᱨᱵᱷᱚᱸᱡᱽ ᱵᱟᱹᱞᱤᱧ ᱦᱟᱹᱴᱤᱧ ᱦᱚᱪᱚᱣᱟᱜᱼᱟ᱾ ᱱᱚᱣᱟ ᱞᱟᱹᱜᱤᱫ ᱟᱞᱮ ᱫᱚ ᱯᱩᱨᱟᱹ ᱚᱞ ᱛᱚᱞ ᱠᱟᱛᱮ ᱨᱮᱰᱤ ᱟᱠᱟᱫ ᱞᱮ ᱟᱨ ᱮᱢ ᱦᱚᱸᱞᱮ ᱮᱢ ᱟᱠᱟᱫ ᱵᱟᱨᱚᱢᱵᱟᱨ᱾ ᱟᱞᱮ ᱢᱚᱭᱩᱨᱵᱷᱚᱸᱡᱽ ᱫᱚ ᱥᱴᱮᱴ ᱠᱟᱛᱮ ᱫᱚᱨᱠᱟᱨ ᱟᱞᱮᱭᱟᱜ ᱫᱚ᱾ ᱦᱟᱹᱴᱤᱧ ᱪᱮᱫᱟᱜ ᱠᱚ ᱦᱟᱹᱴᱤᱧ, ᱟᱹᱵᱤᱱ ᱪᱮᱫᱟᱜ ᱵᱤᱱ ᱩᱭᱦᱟᱹᱨ, ᱪᱮᱫ ᱞᱮᱠᱟ ᱵᱤᱱ ᱩᱭᱦᱟᱹᱨᱟ ᱪᱮᱫᱟᱜ ᱠᱚ ᱦᱟᱹᱴᱤᱧ ᱥᱟᱱᱟᱭᱮᱫ ᱠᱚᱣᱟ? ᱦᱟᱹᱴᱤᱧ ᱫᱚ ᱢᱤᱫᱴᱤᱡ ᱥᱚᱲᱚᱡᱚᱱᱛᱨᱚ ᱠᱟᱱᱟ᱾ ᱟᱵᱚ ᱟᱹᱫᱤᱵᱟᱹᱥᱤ ᱡᱟᱦᱟᱸ ᱡᱩᱢᱤᱫ ᱢᱮᱱᱟᱜ ᱵᱚᱱᱟ ᱛᱮᱦᱮᱧ, ᱡᱩᱢᱤᱫ ᱟᱵᱚ ᱢᱚᱭᱩᱨᱵᱷᱚᱸᱡᱽ ᱫᱚ ᱵᱟᱭ ᱦᱟᱹᱴᱤᱧᱚᱜ ᱠᱟᱱᱟ, ᱟᱵᱚ ᱟᱹᱫᱤᱵᱟᱹᱥᱤ ᱠᱚ ᱦᱟᱹᱴᱤᱧᱚᱜ ᱠᱟᱱᱟ᱾ ᱡᱟᱦᱟᱸ ᱪᱮ ᱱᱤᱛᱚᱝ ᱡᱟᱦᱟᱸ ᱞᱮᱠᱟ ᱠᱮᱴᱮᱡ ᱢᱮᱱᱟᱜ ᱵᱚᱱᱟ, ᱜᱟᱯᱟ ᱚᱱᱟ ᱡᱟᱭᱜᱟ ᱨᱮ ᱪᱷᱤᱢᱲᱤᱜ ᱟᱵᱚᱱ᱾ ᱡᱟᱦᱟᱸ ᱪᱮ ᱠᱳᱢᱯᱟᱱᱤ ᱦᱤᱡᱩᱜ ᱠᱟᱱᱟ, ᱟᱵᱚᱣᱟᱜ ᱰᱮᱵᱷᱞᱚᱯ ᱱᱤᱛᱚᱜ ᱠᱳᱢᱯᱟᱱᱤ ᱟᱹᱜᱩᱭᱟᱭ, ᱚᱠᱟ ᱫᱚᱨᱭᱟᱭ ᱵᱮᱱᱟᱣᱟ, ᱰᱮᱢᱮ ᱵᱮᱱᱟᱣᱟ᱾ ᱡᱩᱫᱤ ᱱᱚᱰᱮ ᱰᱮᱢᱮ ᱵᱮᱱᱟᱣᱟᱭ, ᱚᱠᱚᱭ ᱫᱟᱜ ᱵᱚᱱ ᱧᱟᱢᱮᱜᱼᱟ ᱠᱤ? ᱟᱞᱮ ᱱᱚᱰᱮ ᱵᱮᱱᱟᱣ ᱟᱠᱟᱫᱟ ᱞᱮ 1977 ᱨᱮ ᱵᱮᱱᱟᱣ ᱟᱠᱟᱫᱟ ᱥᱩᱞᱟᱹᱭᱯᱟᱲ ᱰᱮᱢ, ᱵᱟᱜᱚ ᱢᱮᱱᱟᱜᱼᱟ᱾ ᱚᱱᱟ ᱰᱮᱢ ᱨᱮᱭᱟᱜ ᱞᱟᱵᱷ ᱟᱞᱮ ᱵᱟᱞᱮ ᱧᱟᱢ ᱫᱟᱲᱮᱭᱟᱜ ᱠᱟᱱᱟ᱾ ᱰᱮᱢ ᱦᱚᱲ ᱫᱚ ᱫᱟᱜ ᱩᱴᱷᱟ ᱡᱚᱞᱚ ᱥᱮᱪᱚᱱ ᱵᱟᱠᱚ ᱮᱢᱟ ᱞᱮ ᱠᱟᱱᱟ, ᱚᱱᱟ ᱫᱟᱜ ᱵᱟᱦᱨᱮ ᱠᱚ ᱵᱷᱮᱡᱟᱜᱼᱟ᱾ ᱮᱱᱠᱷᱟᱱ ᱜᱟᱯᱟ ᱡᱩᱫᱤ ᱟᱵᱚ ᱪᱷᱤᱢᱲᱤ ᱵᱮᱱᱟ ᱠᱚ, ᱮᱱᱠᱷᱟᱱ ᱵᱮᱱᱟᱣ ᱟᱠᱚ ᱚᱴᱳᱢᱮᱴᱤᱠ, ᱪᱤᱠᱟᱹᱛᱮ ᱟᱹᱫᱤᱵᱟᱹᱥᱤ ᱵᱚᱱ ᱠᱚᱢᱚᱜ ᱟᱵᱚᱱ᱾ ᱟᱠᱚᱣᱟᱜ ᱱᱚᱣᱟ ᱥᱚᱲᱚᱡᱚᱱᱛᱨᱚ ᱠᱟᱱᱟ᱾ ᱟᱨ ᱡᱟᱦᱟᱸ ᱪᱮ ᱱᱚᱣᱟ ᱥᱤᱰᱩᱞ ᱛᱟᱵᱚᱱ ᱢᱮᱱᱟᱜᱼᱟ, ᱥᱤᱰᱩᱞ ᱠᱚ ᱰᱤᱵᱷᱟᱭᱤᱰ ᱜᱚᱫ ᱠᱟᱜᱼᱟ ᱠᱚ᱾ ᱡᱟᱦᱟᱸ ᱪᱮ ᱱᱚᱣᱟ ᱟᱵᱚ ᱛᱮᱦᱮᱧ 24ᱴᱤ ᱵᱞᱚᱠ ᱢᱮᱱᱟᱜᱼᱟ, ᱜᱟᱯᱟ 13 13 ᱠᱚ ᱦᱟᱹᱴᱤᱧ ᱜᱚᱫ ᱠᱟᱜᱼᱟ ᱠᱚ᱾ 13ᱴᱤ ᱵᱞᱚᱠ ᱥᱤᱰᱩᱞ ᱮᱢᱟᱭ, 13ᱴᱤ ᱵᱞᱚᱠ ᱫᱚ ᱡᱮᱱᱟᱨᱮᱞ ᱟᱭ᱾ ᱡᱟᱦᱟᱸ ᱟᱹᱫᱤᱵᱟᱹᱥᱤ ᱥᱤᱰᱩᱞ ᱨᱮᱭᱟᱜ ᱞᱟᱵᱷ ᱠᱚ ᱧᱟᱢᱮᱫ ᱛᱟᱦᱮᱸᱫ, ᱜᱟᱯᱟ ᱩᱱᱠᱩ ᱚᱱᱟ ᱨᱮᱭᱟᱜ ᱠᱚ ᱵᱮᱱᱤᱯᱷᱤᱴ ᱵᱟᱠᱚ ᱧᱟᱢ ᱫᱟᱲᱮᱭᱟᱜᱼᱟ ᱠᱚ᱾ ᱱᱚᱣᱟ ᱟᱠᱚᱣᱟᱜ ᱥᱚᱲᱚᱡᱚᱱᱛᱨᱚ ᱢᱮᱱᱟᱜᱼᱟ᱾ ᱟᱨ ᱟᱠᱚ ᱢᱟᱠᱚ ᱢᱮᱱᱮᱫᱼᱟ, ᱱᱚᱰᱮ ᱰᱤᱥᱴᱨᱤᱠᱴ, ᱨᱟᱭᱨᱚᱝᱯᱩᱨ ᱨᱮ ᱰᱤᱥᱴᱨᱤᱠᱴ ᱵᱮᱱᱟᱣ ᱮᱱ ᱠᱷᱟᱱ ᱱᱚᱰᱮ ᱯᱮ ᱥᱩᱨᱩᱜᱼᱟ, ᱰᱮᱵᱷᱞᱚᱯ ᱦᱩᱭᱩᱜᱼᱟ, ᱦᱮᱸ ᱪᱮ, ᱚᱯᱷᱤᱥ ᱥᱮᱱᱚᱜ ᱯᱮ ᱥᱟᱺᱜᱤᱧᱚᱜ ᱠᱟᱱᱟ᱾ ᱥᱟᱨ, ᱚᱱᱟ ᱢᱟ ᱚᱱᱠᱟ ᱠᱷᱟᱱ ᱢᱟ ᱥᱴᱮᱴ ᱮᱢᱟ ᱞᱮᱯᱮ᱾ ᱥᱴᱮᱴ ᱡᱩᱫᱤ ᱮᱢᱟ ᱞᱮᱭᱟ, ᱱᱚᱣᱟ ᱢᱚᱭᱩᱨᱵᱷᱚᱸᱡᱽ ᱨᱮ ᱛᱤᱱᱟᱹᱜ ᱴᱤ ᱡᱤᱞᱟ ᱛᱟᱞᱮ ᱢᱮᱱᱟᱜᱼᱟ? ᱯᱟᱠᱟ ᱜᱮ 30ᱴᱤ ᱜᱟᱱ ᱡᱤᱞᱟ ᱟᱨᱦᱚᱸ ᱛᱟᱞᱮ ᱢᱮᱱᱟᱜᱼᱟ ᱛᱟᱞᱮ᱾ ᱛᱤᱱᱟᱹᱜ 30ᱴᱤ MLA, 50-100ᱴᱤ MLA ᱠᱚ ᱛᱟᱦᱮᱱᱟ ᱛᱟᱞᱮ, ᱢᱤᱫᱴᱤᱡ CM ᱛᱟᱞᱮ ᱛᱟᱦᱮᱱᱟᱭ, ᱚᱱᱟ ᱠᱚᱨᱟᱣ ᱞᱮᱯᱮ᱾ ᱟᱞᱮ ᱢᱤᱫᱴᱤᱡ ᱡᱩᱫᱤ ᱰᱤᱥᱴᱨᱤᱠᱴ, ᱢᱤᱫᱴᱤᱡ ᱥᱴᱮᱴ ᱡᱩᱫᱤ ᱵᱮᱱᱟᱣ ᱟᱠᱟᱱ ᱛᱟᱞᱮ, ᱛᱤᱱᱟᱹᱜ ᱢᱟᱨᱟᱝ ᱢᱟᱨᱟᱝ ᱪᱟᱹᱠᱨᱤ ᱠᱚ ᱧᱟᱢᱟ, ᱛᱤᱱᱟᱹᱜ OS ᱠᱚ ᱧᱟᱢᱟ ᱛᱟᱞᱮ ᱚᱸᱰᱮ, ᱛᱤᱱᱟᱹᱜ IAS ᱠᱚ ᱧᱟᱢᱟ, ᱟᱹᱰᱤ ᱠᱟᱛᱷᱟ᱾ ᱪᱮᱫᱟᱜ ᱫᱚ ᱟᱞᱮ ᱰᱤᱥᱴᱨᱤᱠᱴ ᱵᱮᱱᱟᱣ, ᱟᱞᱮ ᱫᱚ ᱵᱟᱞᱮ ᱟᱲᱟᱜᱟ ᱰᱤᱥᱴᱨᱤᱠᱴ ᱫᱚ᱾ ᱵᱟᱨᱭᱟ ᱰᱤᱥᱴᱨᱤᱠᱴ ᱵᱮᱱᱟᱣ ᱜᱚᱫᱟ, ᱟᱞᱮᱢ ᱪᱷᱤᱢᱤ ᱞᱮ, ᱪᱮᱫ ᱰᱮᱵᱷᱞᱚᱯ ᱦᱩᱭᱱᱟ? ᱰᱮᱵᱷᱞᱚᱯ ᱥᱟᱱᱟᱭᱮᱫ ᱠᱷᱟᱱ ᱥᱴᱮᱴ ᱜᱮ ᱟᱞᱮ ᱫᱚᱨᱠᱟᱨ ᱟᱞᱮ ᱫᱚ᱾ ᱟᱹᱞᱤᱧᱟᱜ ᱩᱯᱨᱩᱢ ᱡᱩᱡᱷᱟᱹᱨ ᱢᱩᱨᱢᱩ ᱟᱨ ᱟᱹᱛᱩ ᱫᱚ ᱱᱟᱦᱟᱜ ᱢᱚᱦᱚᱱᱫᱟ, ᱯᱳᱥᱴ ᱚᱯᱷᱤᱥ ᱢᱚᱦᱚᱱᱫᱟ, ᱵᱞᱚᱠ ᱵᱤᱥᱳᱭ, ᱢᱚᱭᱩᱨᱵᱷᱚᱸᱡᱽ᱾ ᱟᱪᱪᱷᱟ, ᱱᱚᱜᱼᱚᱭ ᱡᱮ ᱱᱚᱰᱮ ᱢᱚᱲᱫᱟ ᱪᱷᱚᱠ ᱨᱮ ᱡᱟᱦᱟᱸ ᱥᱴᱟᱪᱩ ᱯᱮ ᱵᱟᱹᱭᱥᱟᱹᱣᱮᱜᱼᱟ, ᱱᱚᱣᱟ ᱫᱚ ᱪᱮᱫ ᱞᱮᱠᱟ ᱱᱟᱦᱟᱜ ᱯᱮ ᱵᱟᱹᱭᱥᱟᱹᱣᱮᱜᱼᱟ ᱟᱵᱚ ᱯᱚᱱᱰᱤᱛᱟᱜ? ᱢᱟᱱᱮ ᱪᱮᱫᱟᱜ ᱯᱮ ᱩᱭᱦᱟᱹᱨᱮᱜᱼᱟ, ᱱᱤᱛᱚᱜ ᱛᱮᱱᱟᱝ ᱯᱮ ᱩᱭᱦᱟᱹᱨᱮᱜᱼᱟ ᱫᱚ ᱱᱚᱰᱮ ᱥᱴᱟᱪᱩ ᱫᱚᱨᱠᱟᱨᱟ ᱢᱤᱫᱴᱟᱝ ᱟᱵᱚᱣᱟᱜ? ᱩᱭᱦᱟᱹᱨ ᱫᱚ ᱟᱹᱰᱤ ᱢᱟᱲᱟᱝ ᱠᱷᱚᱱ ᱜᱮ ᱩᱭᱦᱟᱹᱨ ᱫᱚ ᱛᱟᱦᱮᱸ ᱠᱟᱱ ᱜᱮᱭᱟ᱾ ᱟᱫᱚ ᱫᱟᱲᱮ ᱩᱱᱟᱹᱜ ᱵᱟᱭ ᱛᱟᱦᱮᱸ ᱠᱟᱱᱛᱮ ᱟᱞᱮ ᱱᱚᱰᱮ ᱥᱴᱮᱪᱩ ᱵᱟᱞᱮ ᱵᱟᱹᱭᱥᱟᱹᱣ ᱫᱟᱲᱮ ᱠᱟᱣᱫᱟ᱾ ᱱᱤᱛᱚᱜ ᱱᱟᱦᱟᱜ ᱫᱟᱲᱮ ᱟᱞᱮ ᱞᱮ ᱟᱴᱠᱟᱨᱮᱫ ᱛᱮ ᱱᱤᱛᱚᱜ ᱞᱮ ᱢᱮᱱᱟ, ᱵᱟᱝᱟ, ᱱᱚᱰᱮ ᱢᱤᱫᱴᱟᱝ ᱥᱴᱮᱪᱩ ᱵᱚᱱ ᱵᱟᱹᱭᱥᱟᱹᱣ ᱜᱮᱭᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱢᱤᱫᱴᱟᱝ ᱟᱵᱚᱣᱟᱜ ᱩᱯᱨᱩᱢᱮ ᱫᱚᱦᱚ ᱟᱹᱜᱩ ᱟᱠᱟᱫᱼᱟ ᱟᱨᱮ ᱫᱚᱦᱚ ᱟᱠᱟᱫᱼᱟ᱾ ᱚᱱᱟᱛᱮ ᱱᱟᱦᱟᱜ ᱟᱞᱮ ᱞᱮ ᱴᱷᱟᱹᱣᱠᱟᱹ ᱠᱮᱜᱼᱟ, ᱱᱚᱰᱮ ᱫᱤᱠᱩ ᱜᱟᱡᱟᱲ, ᱱᱚᱰᱮ ᱫᱚ ᱢᱚᱲᱫᱟ ᱨᱮᱫᱚ ᱥᱟᱱᱛᱟᱲ ᱦᱚᱯᱚᱱ ᱫᱚ ᱠᱚᱢ ᱜᱮᱭᱟ ᱵᱚᱱ, ᱟᱹᱫᱤᱵᱟᱹᱥᱤ ᱵᱚᱱ ᱠᱚᱢ ᱜᱮᱭᱟ᱾ ᱛᱚᱵᱮ ᱱᱚᱣᱟ ᱫᱤᱠᱩ ᱜᱟᱡᱟᱲ ᱨᱮ ᱢᱤᱫᱴᱟᱝ ᱟᱵᱚᱭᱤᱡ ᱢᱟᱱᱮ ᱚᱞ ᱨᱤᱱᱤᱡ ᱢᱤᱫᱴᱟᱝ ᱥᱨᱚᱥᱴᱷᱟ ᱠᱟᱱ ᱛᱟᱵᱚᱱᱟᱭ, ᱯᱚᱱᱰᱤᱛ ᱠᱟᱱ ᱛᱟᱵᱚᱱᱟᱭ, ᱮᱱᱠᱷᱟᱱ ᱱᱚᱰᱮ ᱵᱚᱱ ᱫᱚᱦᱚᱭᱮ ᱠᱷᱟᱱ ᱢᱤᱫᱴᱟᱝ ᱫᱤᱥᱚᱢ ᱦᱚᱲ ᱴᱷᱮᱱ ᱢᱤᱫᱴᱟᱝ ᱵᱮᱣᱨᱟ ᱪᱟᱞᱟᱜᱼᱟ ᱡᱮ ᱵᱟᱝᱟ ᱱᱩᱭ ᱫᱚ ᱚᱠᱚᱭ ᱠᱟᱱᱟ, ᱚᱠᱚᱭ ᱫᱚ ᱵᱟᱝ ᱠᱟᱱᱟ, ᱩᱱᱠᱩ ᱦᱚᱸᱠᱚ ᱵᱟᱲᱟᱭ ᱫᱟᱲᱮᱭᱟᱜᱼᱟ ᱡᱮ ᱵᱟᱝᱟ ᱱᱩᱭ ᱜᱮ ᱢᱤᱫᱴᱟᱝ ᱚᱞ ᱪᱤᱠᱤ ᱥᱨᱚᱥᱴᱷᱟ ᱫᱚ ᱢᱮᱱᱛᱮ᱾ ᱚᱱᱟᱛᱮ ᱱᱟᱦᱟᱜ ᱱᱚᱰᱮ ᱟᱞᱮ ᱞᱮ ᱢᱮᱱ ᱠᱮᱜᱼᱟ ᱡᱮ ᱵᱟᱝᱟ ᱱᱚᱰᱮ ᱵᱚᱱ ᱛᱷᱟᱯᱚᱱᱮᱭᱟ ᱢᱮᱱᱛᱮ᱾ ᱟᱪᱪᱷᱟ, ᱱᱚᱣᱟ ᱢᱟ ᱟᱹᱰᱤ ᱵᱷᱟᱹᱜᱤ ᱠᱟᱛᱷᱟ᱾ ᱟᱪᱪᱷᱟ, ᱱᱚᱜᱼᱚᱭ ᱡᱮ ᱱᱤᱛᱚᱝ ᱵᱷᱚᱸᱡᱽ ᱦᱟᱹᱴᱤᱧᱚᱜ ᱨᱮᱱᱟᱜ ᱠᱟᱛᱷᱟ ᱡᱳᱨᱫᱟᱨ ᱪᱟᱨᱪᱟᱜ ᱠᱟᱱᱟ, ᱪᱮᱫ ᱵᱤᱱ ᱢᱮᱱᱟ, ᱱᱚᱣᱟ ᱫᱚ ᱵᱷᱟᱹᱜᱤᱜᱼᱟ ᱟᱯᱮ ᱠᱚ ᱞᱟᱹᱜᱤᱫ ᱪᱮ ᱵᱟᱹᱲᱤᱡᱚᱜᱼᱟ? ᱟᱹᱰᱤ ᱫᱩᱠ ᱨᱮᱱᱟᱜ ᱠᱟᱛᱷᱟ, ᱡᱟᱦᱟᱸᱭ ᱜᱮᱠᱚ ᱢᱮᱱᱮᱫ ᱵᱷᱚᱸᱡᱽ ᱦᱟᱹᱴᱤᱧᱚᱜᱼᱟ, ᱠᱤᱱᱛᱩ ᱱᱚᱣᱟ ᱵᱷᱚᱸᱡᱽ ᱫᱚ ᱟᱹᱵᱤᱱ ᱦᱚᱸᱵᱤᱱ ᱵᱟᱲᱟᱭ ᱜᱮᱭᱟ, ᱢᱟᱲᱟᱝ ᱱᱚᱣᱟ ᱛᱟᱦᱮᱸ ᱠᱟᱱᱟ ᱜᱚᱲᱡᱟᱛ ᱨᱟᱡᱽᱡᱚ ᱢᱮᱱᱛᱮ᱾ ᱚᱸᱰᱮ ᱠᱷᱚᱱᱟᱜ ᱰᱤᱥᱴᱨᱤᱠᱴ ᱮᱱᱟ, ᱰᱤᱥᱴᱨᱤᱠᱴ ᱠᱷᱚᱱᱟᱜ ᱟᱨᱦᱚᱸ ᱱᱤᱛᱚᱜ ᱠᱚ ᱦᱟᱹᱴᱤᱧᱮᱜᱼᱟ᱾ ᱱᱚᱣᱟ ᱫᱚ ᱢᱤᱫᱴᱟᱝ ᱢᱟᱱᱮ ᱫᱤᱠᱩ ᱯᱩᱥᱤ ᱠᱚᱣᱟᱜ ᱥᱚᱲᱚᱡᱚᱱᱛᱨᱚ ᱠᱟᱱᱟ᱾ ᱟᱹᱫᱤᱵᱟᱹᱥᱤ ᱪᱮᱫ ᱞᱮᱠᱟ ᱨᱮᱵᱚᱱ ᱠᱷᱤᱪᱲᱤ ᱠᱚᱣᱟ, ᱪᱮᱫ ᱞᱮᱠᱟ ᱨᱮᱵᱚᱱ ᱦᱟᱹᱴᱤᱧ ᱠᱚᱣᱟ᱾ ᱪᱮᱫᱟᱜ ᱢᱚᱭᱩᱨᱵᱷᱚᱸᱡᱽ ᱢᱤᱫᱴᱟᱝ ᱥᱤᱰᱩᱞ ᱮᱨᱤᱭᱟ ᱠᱟᱱᱟ, ᱡᱩᱫᱤ ᱠᱚ ᱦᱟᱹᱴᱤᱧ ᱵᱚᱱᱟ, ᱚᱱᱟ ᱨᱮᱱᱟᱜ ᱵᱮᱱᱤᱯᱷᱤᱴ ᱟᱠᱚ ᱠᱚ ᱧᱟᱢᱟ᱾ ᱦᱟᱹᱴᱤᱧ ᱨᱮ ᱩᱱᱠᱩ ᱞᱮᱠᱷᱟ ᱡᱚᱠᱷᱟ ᱢᱟᱲᱟᱝ ᱨᱮᱠᱚ ᱞᱮᱠᱷᱟ ᱡᱚᱠᱷᱟ ᱴᱷᱤᱠ ᱟᱠᱟᱫᱼᱟ, ᱦᱟᱹᱴᱤᱧ ᱪᱮᱫ ᱞᱟᱹᱜᱤᱫ ᱠᱚ ᱦᱟᱹᱴᱤᱧᱮᱫ ᱵᱚᱱᱟ, ᱩᱱᱠᱩ ᱵᱮᱥ ᱚᱠᱚᱡ ᱠᱚ ᱵᱟᱲᱟᱭᱟ᱾ ᱡᱩᱫᱤ ᱢᱚᱭᱩᱨᱵᱷᱚᱸᱡᱽ ᱵᱚᱱ ᱵᱟᱨ ᱵᱷᱟᱜᱟ, ᱢᱤᱫ ᱵᱷᱟᱜᱽ ᱫᱚ ᱱᱟᱦᱟᱜ ᱡᱮᱱᱟᱨᱮᱞ ᱥᱮᱫ ᱪᱟᱞᱟᱜᱼᱟ, ᱢᱤᱫ ᱵᱷᱟᱜᱽ ᱜᱮ ᱱᱟᱦᱟᱜ ᱥᱤᱰᱩᱞ ᱮᱨᱤᱭᱟ ᱫᱚ ᱯᱟᱲᱟᱜᱼᱟ᱾ ᱚᱱᱟ ᱟᱠᱚ ᱟᱹᱰᱤᱜᱟᱱ ᱦᱤᱥᱟᱹᱵ ᱠᱤᱛᱟᱹᱵ ᱠᱟᱛᱮ ᱱᱚᱣᱟ ᱢᱤᱫᱴᱟᱝ ᱥᱚᱲᱡᱚᱱᱛᱨᱚ ᱠᱚ ᱪᱟᱹᱞᱩ ᱟᱠᱟᱫ, ᱚᱱᱟ ᱛᱮᱠᱚ ᱢᱮᱱᱮᱫᱼᱟ ᱡᱮ ᱵᱟᱝᱟ ᱢᱚᱭᱩᱨᱵᱷᱚᱸᱡᱽ ᱫᱚᱵᱚᱱ ᱵᱟᱨ ᱵᱷᱟᱜᱟ ᱢᱮᱱᱛᱮ᱾ ᱟᱨ ᱱᱚᱣᱟ ᱵᱟᱨ ᱵᱷᱟᱜᱽ ᱞᱟᱹᱜᱤᱫ ᱛᱮ ᱟᱞᱮ ᱦᱚᱸ ᱟᱹᱰᱤ ᱠᱮᱴᱮᱡ ᱞᱮ ᱛᱤᱸᱜᱩᱱᱟ, ᱵᱟᱞᱮ ᱵᱟᱨ ᱵᱷᱟᱜᱽ ᱦᱚᱪᱚᱜᱼᱟ᱾ ᱚᱱᱟ ᱵᱚᱫᱚᱞ ᱛᱮ ᱟᱨᱦᱚᱸ ᱵᱤᱪᱠᱚᱢ ᱟᱞᱮ ᱢᱟᱲᱟᱝ ᱞᱮᱠᱟ ᱢᱤᱫᱴᱟᱝ ᱱᱚᱣᱟ ᱨᱟᱡᱽᱡᱚ ᱛᱟᱦᱮᱸ ᱠᱟᱱ ᱫᱚ ᱨᱟᱡᱽᱡᱚ ᱜᱮᱞᱮ ᱠᱷᱚᱡᱚᱜᱼᱟ᱾ ᱢᱮᱱᱠᱷᱟᱱ ᱱᱮᱛᱟ ᱠᱚᱢᱟ, ᱢᱟᱱᱮ ᱟᱵᱚᱨᱮᱱ ᱱᱮᱛᱟ ᱠᱚᱢᱟ ᱡᱤᱵᱚᱱ ᱠᱚ ᱮᱢᱟ, ᱟᱯᱮ ᱠᱮᱴᱮᱡ ᱯᱮ ᱛᱤᱸᱜᱩᱜᱼᱟ, ᱟᱠᱚ ᱡᱤᱵᱚᱱ ᱠᱚ ᱮᱢᱟ᱾ ᱡᱤᱵᱚᱱ, ᱡᱤᱵᱚᱱ ᱫᱚ ᱱᱟᱦᱟᱜ ᱮᱢ ᱫᱚ ᱟᱹᱰᱤ ᱟᱞᱜᱟ, ᱵᱟᱠᱷᱟᱱ ᱟᱹᱰᱤ ᱟᱸᱴᱟ᱾ ᱢᱤᱫ ᱫᱤᱱ ᱦᱤᱞᱳᱜ ᱢᱟ ᱡᱤᱵᱚᱱ ᱢᱟ ᱪᱟᱞᱟᱜ ᱜᱮᱭᱟ᱾ ᱟᱠᱚ ᱡᱩᱫᱤ ᱱᱮᱛᱟ ᱠᱚ ᱡᱤᱵᱚᱱ ᱮᱢ ᱠᱚ ᱢᱮᱱᱮᱜᱼᱟ, ᱟᱞᱮ ᱦᱚᱸ ᱡᱤᱵᱚᱱ ᱞᱮ ᱮᱢ ᱫᱟᱲᱮᱭᱟᱜᱼᱟ᱾ ᱱᱚᱣᱟ ᱛᱚᱵᱮ ᱨᱮᱦᱚᱸ ᱵᱟᱞᱮ ᱵᱟᱨ ᱵᱷᱟᱜᱽ ᱦᱚᱪᱚᱣᱟᱜᱼᱟ᱾ ᱟᱞᱮ ᱯᱩᱨᱟᱹᱯᱩᱨᱤ ᱟᱹᱰᱤ ᱠᱮᱴᱮᱡ ᱛᱤᱸᱜᱩ ᱠᱟᱛᱮ ᱱᱚᱣᱟ ᱞᱮ ᱵᱤᱨᱳᱫᱟ᱾